ᱥᱩᱠᱞᱟᱞ᱾ ᱦᱳᱭ ᱭᱟ᱾ ᱭᱟ, ᱩᱱᱤ ᱚᱸᱰᱮ ᱚᱠᱚᱭ ᱠᱩᱲᱤᱭᱟᱭ ᱫᱩᱲᱩᱵ ᱟᱠᱟᱱᱟᱭ ᱮᱠᱞᱟ ᱜᱮ? ᱭᱟ ᱴᱤᱯᱞᱩ, ᱤᱧ ᱢᱟ ᱵᱟᱹᱧ ᱧᱮᱞ ᱴᱷᱤᱠᱟᱹᱭ ᱠᱟᱱ ᱫᱚ᱾ ᱥᱟᱹᱨᱤ ᱜᱮᱛᱚ᱾ ᱭᱟ, ᱪᱮᱫ ᱞᱟᱝ ᱪᱤᱠᱟᱹᱭᱟ? ᱟᱹᱰᱤ ᱞᱚᱵᱽ ᱜᱤᱧ ᱧᱮᱞᱮ ᱠᱟᱱᱟ ᱤᱧ ᱢᱟ᱾ ᱟᱨ ᱵᱟᱝᱠᱷᱟᱱ ᱞᱟᱝ ᱨᱚᱯᱚᱲᱟ ᱢᱟ, ᱪᱮᱫ ᱮᱢ ᱞᱟᱹᱭᱮᱜᱼᱟ? ᱭᱟ, ᱯᱚᱴᱟᱜ ᱟᱭ ᱪᱮᱫ ᱪᱚᱝ ᱭᱟ? ᱪᱮᱥᱴᱟ ᱵᱤᱰᱟᱹᱣ ᱟᱞᱟᱝ᱾ ᱭᱟ, ᱮᱠᱞᱟ ᱜᱮ ᱢᱮᱨᱚᱢ ᱜᱩᱯᱤ ᱦᱮᱡ ᱟᱠᱟᱱᱟᱭ᱾ ᱦᱳᱭ᱾ ᱡᱩᱫᱤ ᱟᱞᱟᱝ ᱢᱟ ᱟᱹᱰᱤ ᱦᱮᱱᱰᱥᱚᱢ ᱠᱚᱲᱟ᱾ ᱦᱳᱭ᱾ ᱥᱩᱨ ᱪᱟᱞᱟᱣ ᱠᱟᱛᱮ ᱡᱩᱫᱤ ᱥᱤᱵᱤᱞ ᱥᱤᱵᱤᱞ ᱟᱞᱟᱝ ᱞᱟᱝ ᱨᱚᱲᱟ, ᱛᱚᱵᱮ ᱫᱚ ᱱᱤᱦᱟᱹᱛᱤ ᱯᱚᱴᱟᱣ ᱩᱛᱟᱹᱨᱚᱜᱼᱟᱭ ᱪᱮᱫ ᱪᱚᱝ᱾ ᱟᱨ ᱡᱟᱹᱥᱛᱤ ᱥᱤᱵᱤᱞ ᱦᱚᱸ ᱵᱟᱞᱟᱝ ᱨᱚᱲᱟ, ᱦᱳᱭ᱾ ᱵᱟᱝᱠᱷᱟᱱ ᱢᱩᱡ ᱠᱚᱠᱚ ᱧᱟᱢ ᱞᱟᱝᱟ᱾ ᱦᱳᱭ ᱭᱟ, ᱦᱳᱭ, ᱥᱟᱹᱨᱤ ᱠᱟᱛᱷᱟ ᱜᱮ᱾ ᱪᱟᱞᱟᱜ ᱟᱞᱟᱝ ᱥᱮ ᱪᱮᱫ? ᱪᱟᱞᱟᱜ ᱟᱞᱟᱝ᱾ ᱟᱫᱚ ᱥᱮᱠᱚᱞ ᱥᱟᱨᱟᱣ ᱞᱟᱝ ᱪᱟᱞᱟᱣ ᱠᱚᱜ ᱫᱚ ᱫᱚᱠᱟᱱ᱾ ᱭᱟ, ᱟᱸᱡᱚᱢ ᱢᱮ, ᱫᱚᱠᱟᱱ ᱫᱚ ᱚᱸᱰᱮ ᱜᱮ ᱛᱟᱦᱮᱸ ᱠᱚᱜᱼᱟ, ᱟᱨ ᱱᱩᱭ ᱠᱩᱲᱤ ᱫᱚ ᱱᱟᱦᱟᱜ ᱚᱸᱰᱮ ᱜᱮ ᱛᱟᱦᱮᱸ ᱠᱚᱜᱼᱟᱭ᱾ ᱚᱱᱟ ᱢᱟ ᱠᱟᱛᱷᱟ ᱜᱮ᱾ ᱭᱟ, ᱛᱮᱦᱮᱧ ᱠᱟᱹᱴᱤᱡ ᱵᱟᱯᱞᱟ ᱮᱱᱮᱡ ᱞᱟᱝ ᱥᱮᱱᱚᱜᱼᱟ, ᱵᱩᱡᱷᱟᱹᱣ᱾ ᱭᱟ, ᱥᱮᱱ ᱠᱷᱟᱱ ᱞᱟᱝ ᱥᱮᱱᱚᱜᱼᱟ, ᱵᱟᱲᱟᱭ ᱠᱮᱜᱼᱟ᱾ ᱥᱮᱠᱚᱞ ᱡᱩᱫᱤ ᱵᱟᱝ ᱥᱟᱨᱟᱜ ᱠᱷᱟᱱ ᱫᱚ ᱪᱤᱠᱟᱹ ᱛᱮᱞᱟᱝ ᱥᱮᱱᱚᱜᱼᱟ? ᱭᱟ, ᱱᱩᱭ ᱞᱟᱝ ᱨᱚᱯᱚᱲ ᱞᱟᱹᱜᱤᱫ ᱛᱤᱱᱟᱹᱜ ᱜᱷᱟᱹᱲᱤᱡ ᱱᱟᱦᱟᱜ ᱞᱟᱝ ᱨᱚᱯᱚᱲᱮᱫ? ᱟᱪᱪᱷᱟ, ᱱᱩᱭ ᱴᱷᱮᱡ ᱢᱟᱲᱟᱝ ᱞᱟᱝ ᱥᱮᱱᱚᱜᱼᱟ᱾ ᱦᱳᱭ᱾ ᱤᱱᱟᱹ ᱯᱚᱨᱮ ᱨᱚᱯᱚᱲ ᱵᱟᱲᱟᱭ ᱛᱮᱞᱟᱝ ᱡᱟᱦᱟᱸ ᱜᱮ ᱱᱚᱢᱵᱚᱨ ᱠᱚᱞᱟᱝ ᱮᱢ ᱦᱚᱴᱚ ᱟᱭᱟ᱾ ᱦᱳᱭ, ᱤᱱᱟᱹ ᱯᱚᱨᱮ ᱞᱟᱝ ᱥᱮᱱᱚᱜᱼᱟ᱾ ᱤᱱᱟᱹ ᱯᱚᱨᱮ ᱞᱟᱝ ᱥᱮᱱᱚᱜᱼᱟ᱾ ᱦᱮᱸ? ᱦᱳᱭ᱾ ᱭᱟ, ᱱᱚᱣᱟ ᱫᱚ ᱛᱚᱵᱮ ᱚᱠᱟ ᱥᱮᱫ ᱨᱮ, ᱱᱚᱛᱮ ᱨᱮᱜᱮ ᱞᱟᱝ ᱫᱚᱦᱚ ᱦᱚᱴᱚ ᱠᱟᱜᱼᱟ? ᱫᱚᱦᱚ ᱦᱚᱴᱚ ᱠᱟᱜ ᱞᱟᱝ, ᱚᱠᱚᱭ ᱦᱚᱸ ᱯᱟᱞᱮᱱ ᱵᱟᱠᱚ ᱤᱫᱤᱭᱟ ᱱᱟᱦᱟᱜ᱾ ᱚᱠᱚᱭ ᱦᱚᱸ ᱵᱟᱠᱚ ᱤᱫᱤᱭᱟ᱾ ᱱᱚᱛᱮ ᱨᱮᱜᱮ, ᱦᱮᱸ? ᱱᱚᱣᱟ ᱨᱟᱹᱯᱩᱫ ᱥᱟᱭᱠᱮᱞ ᱚᱠᱚᱭ ᱠᱚ ᱠᱩᱥᱤᱭᱟᱜ ᱛᱟᱞᱟᱝᱟ? ᱪᱤᱞᱤ ᱦᱚᱸ ᱵᱟᱠᱚ ᱠᱩᱥᱤᱭᱟᱜᱼᱟ᱾ ᱱᱚᱣᱟ ᱦᱚᱨ ᱫᱷᱟᱨᱮ ᱨᱮᱜᱮ ᱞᱟᱝ ᱜᱩᱲᱫᱟᱹᱣ ᱦᱚᱴᱚ ᱠᱟᱜᱼᱟ, ᱭᱟ᱾ ᱦᱳᱭ᱾ ᱦᱮᱸ? ᱦᱚᱸ᱾ ᱪᱤᱞᱤ ᱦᱚᱸ ᱵᱟᱠᱚ ᱤᱫᱤᱭᱟ ᱯᱟᱞᱮ᱾ ᱪᱤᱞᱤ ᱦᱚᱸ ᱵᱟᱠᱚ ᱤᱫᱤᱭᱟ᱾ ᱱᱚᱸᱰᱮ ᱜᱮ ᱛᱟᱦᱮᱱᱚᱜ ᱛᱟᱞᱟᱝ, ᱦᱮᱸ? ᱱᱚᱣᱟ ᱦᱚᱨ ᱫᱷᱟᱨᱮ ᱨᱮᱜᱮ ᱵᱟᱭᱟ? ᱦᱮᱸ, ᱱᱚᱣᱟ ᱦᱚᱨ ᱫᱷᱟᱨᱮ ᱨᱮᱜᱮ᱾ ᱟᱪᱪᱷᱟ, ᱪᱟᱞᱟᱣ ᱩᱛᱟᱹᱨᱚᱜ ᱟᱞᱟᱝ᱾ ᱪᱟᱞᱟᱣ ᱩᱛᱟᱹᱨᱚᱜ ᱟᱞᱟᱝ᱾ ᱦᱮᱸ? ᱪᱟᱞᱟᱣ ᱩᱛᱟᱹᱨᱚᱜ ᱟᱞᱟᱝ᱾ ᱪᱟᱞᱟᱣ ᱩᱛᱟᱹᱨᱚᱜ ᱟᱞᱟᱝ᱾ ᱦᱚᱸ᱾ ᱦᱮᱸ? ᱦᱚᱸ᱾ ᱪᱚᱞᱚ᱾ ᱪᱚᱞᱚ᱾ ᱵᱚᱛᱚᱨ ᱦᱚᱸ ᱵᱩᱡᱷᱟᱹᱣ ᱧᱚᱜᱚᱜ ᱠᱟᱱᱟ᱾ ᱭᱟ, ᱟᱞᱚᱢ ᱵᱚᱛᱚᱨᱚᱜᱼᱟ ᱛᱟᱞᱟᱝ᱾ ᱪᱟᱞᱟᱜ ᱟᱹᱧ᱾ ᱪᱟᱞᱟᱜ ᱢᱮ᱾ ᱠᱚᱲᱟᱢ ᱨᱮ ᱠᱟᱹᱴᱤᱡ ᱤᱧ ᱛᱷᱩᱣᱟᱱ ᱜᱮ, ᱦᱮᱸ? ᱱᱤᱦᱟᱹᱛᱤ᱾ ᱮ, ᱵᱟᱭ ᱫᱟᱞ ᱮᱢᱟᱱᱤᱧᱟ? ᱭᱟ, ᱵᱟᱭ ᱫᱟᱞ ᱢᱮᱭᱟ᱾ ᱮ, ᱛᱷᱟᱯᱟ ᱮᱢᱟᱱᱤᱧ ᱠᱷᱟᱱ? ᱭᱟ, ᱛᱷᱟᱯᱟ ᱢᱮᱭᱟ ᱢᱮᱱᱠᱷᱟᱱ ᱧᱮᱞᱮᱭᱟᱢ ᱡᱩᱫᱤ ᱪᱚᱯᱚᱞ ᱠᱚᱭ ᱛᱩᱫᱮᱫ ᱞᱮᱠᱷᱟᱱ, ᱦᱳᱭ, ᱦᱳᱭ, ᱵᱟᱢ ᱫᱟᱹᱲᱟ? ᱦᱳᱭ᱾ ᱴᱷᱤᱠ ᱠᱟᱛᱷᱟᱢ ᱞᱟᱹᱭ ᱠᱮᱜᱼᱟ᱾ ᱡᱩᱫᱤ ᱪᱚᱯᱚᱞ ᱠᱚᱭ ᱛᱩᱫᱮᱫ ᱠᱷᱟᱱ ᱫᱚᱧ ᱫᱟᱹᱲᱟ᱾ ᱫᱟᱹᱲᱟ, ᱦᱳᱭ᱾ ᱦᱮᱸ? ᱦᱳᱭ᱾ ᱟᱪᱪᱷᱟ, ᱟᱢ ᱦᱚᱸᱢ ᱪᱟᱞᱟᱜ ᱛᱟᱞᱟᱝᱟ ᱥᱮ ᱟᱢ ᱫᱚ ᱱᱚᱛᱮ ᱨᱮᱢ ᱛᱟᱦᱮᱱᱟ? ᱟᱢ ᱪᱮᱫ ᱞᱮᱠᱟᱢ ᱞᱟᱹᱭᱮᱜᱼᱟ? ᱡᱩᱫᱤᱢ ᱵᱚᱛᱚᱨᱚᱜ ᱠᱟᱱ ᱠᱷᱟᱱᱤᱧ ᱜᱚᱲᱚ ᱟᱢᱟ, ᱟᱨ ᱵᱟᱝᱠᱷᱟᱱ ᱫᱚ ᱱᱚᱛᱮ ᱨᱮᱜᱮᱧ ᱛᱟᱦᱮᱱᱟ᱾ ᱵᱚᱛᱚᱨ ᱢᱟ ᱵᱩᱡᱷᱟᱹᱜ ᱠᱟᱱᱟ᱾ ᱦᱟᱯᱮ, ᱟᱢ ᱫᱚ ᱱᱚᱰᱮ ᱜᱮ ᱛᱟᱦᱮᱱ ᱛᱟᱞᱟᱝ ᱢᱮ᱾ ᱴᱷᱤᱠ ᱜᱮᱭᱟ᱾ ᱤᱧᱤᱧ ᱢᱟᱲᱟᱝ ᱠᱟᱱᱟ, ᱦᱮᱸ? ᱴᱷᱤᱠ ᱜᱮᱭᱟ, ᱟᱢ ᱪᱟᱞᱟᱜ ᱛᱟᱞᱟᱝ ᱢᱮ ᱫᱩ᱾ ᱦᱩᱭᱱᱟ? ᱦᱮᱸ᱾ ᱮ ᱥᱩᱠᱞᱟ᱾ ᱦᱮᱸ᱾ ᱭᱟ, ᱵᱟᱝ, ᱵᱚᱛᱚᱨ ᱜᱮ ᱵᱩᱡᱷᱟᱹᱜ ᱠᱟᱱᱟ᱾ ᱭᱟ, ᱪᱟᱞᱟᱜ ᱢᱮ᱾ ᱟᱪᱪᱷᱟ, ᱢᱮᱨᱚᱢ ᱜᱩᱯᱤ ᱠᱩᱲᱤ ᱠᱟᱱᱟᱭ, ᱦᱮᱸ? ᱦᱮᱸ᱾ ᱛᱤᱨᱮ ᱦᱟᱯᱟ ᱠᱚᱦᱚᱸ ᱛᱟᱦᱮᱸ ᱠᱚᱜ ᱛᱟᱭᱟ᱾ ᱛᱟᱦᱮᱸ ᱢᱟ ᱛᱟᱦᱮᱸ ᱠᱚᱜ ᱜᱮ ᱛᱟᱭᱟ, ᱦᱮᱸ᱾ ᱭᱟ, ᱡᱩᱛᱟᱹ ᱛᱩᱫ ᱢᱟᱲᱟᱝ ᱨᱮ ᱦᱟᱯᱟ ᱛᱮ ᱡᱩᱫᱤ ᱚᱫᱟᱭᱤᱧᱟᱭ, ᱟᱹᱰᱤ ᱞᱟᱡᱟᱣ ᱯᱟᱲᱟ ᱠᱟᱛᱷᱟ᱾ ᱦᱚᱲ ᱠᱚ ᱚᱱᱟ ᱵᱟᱹᱫᱽ ᱫᱷᱟᱨᱮ ᱨᱮ ᱚᱠᱟ ᱠᱚᱨᱮ ᱵᱤᱸᱰᱟᱹ ᱠᱚᱠᱚ ᱜᱚᱜᱮᱜᱼᱟ, ᱧᱮᱞ ᱧᱟᱢ ᱤᱧᱟ ᱠᱚ, ᱟᱹᱰᱤ ᱡᱳᱨ ᱠᱚ ᱞᱟᱸᱫᱟᱣᱤᱧᱟ᱾ ᱭᱟ, ᱵᱟᱝᱟ, ᱚᱱᱮ ᱛᱤᱱᱨᱮ ᱛᱤ ᱦᱟᱸᱜ ᱨᱟᱠᱟᱵ ᱜᱚᱫ ᱞᱮᱠᱟᱢ ᱧᱮᱞᱮ ᱠᱷᱟᱱ ᱫᱚ ᱵᱟᱢ ᱫᱟᱹᱲᱟ ᱥᱮ? ᱥᱟᱹᱨᱤ ᱠᱟᱛᱷᱟ ᱜᱮᱭᱟ᱾ ᱤᱧ ᱪᱟᱞᱟᱜ ᱜᱮᱭᱟ ᱛᱚᱵᱮ᱾ ᱪᱟᱞᱟᱜ ᱢᱮ᱾ ᱮ ᱥᱩᱠ, ᱵᱟᱝ, ᱵᱚᱛᱚᱨ ᱜᱮ, ᱟᱢ ᱜᱮ ᱪᱟᱞᱟᱜ ᱛᱟᱞᱟᱝ ᱢᱮ᱾ ᱭᱟ, ᱤᱧᱤᱧ ᱪᱟᱞᱟᱜᱼᱟ? ᱦᱳᱭ, ᱟᱢ ᱜᱮ ᱪᱟᱞᱟᱜ᱾ ᱤᱧᱤᱧ ᱨᱚᱯᱚᱲᱮᱭᱟ ᱟᱨᱦᱚᱸ ᱟᱢ ᱞᱟᱹᱜᱤᱫ᱾ ᱟᱢ, ᱦᱳᱭ, ᱤᱧ ᱞᱟᱹᱜᱤᱫ ᱜᱮ ᱨᱚᱯᱚᱲ ᱢᱮ, ᱟᱢ ᱜᱮ ᱪᱟᱞᱟᱜ᱾ ᱟᱸᱡᱚᱢ ᱢᱮ, ᱤᱧ ᱡᱩᱫᱤ ᱪᱟᱞᱟᱣ ᱠᱟᱛᱮ ᱤᱧᱤᱧ ᱨᱚᱯᱚᱲᱮᱭᱟ, ᱤᱧ ᱴᱷᱮᱱᱮ ᱯᱚᱴᱟᱣ ᱮᱢᱟᱱᱚᱜ ᱠᱷᱟᱱ? ᱚᱱᱟ ᱵᱚᱲᱚ ᱢᱩᱥᱠᱤᱞ ᱠᱟᱛᱷᱟ᱾ ᱚᱱᱟ ᱜᱮᱛᱚ᱾ ᱛᱚᱵᱮ ᱤᱧ ᱜᱤᱧ ᱪᱟᱞᱟᱜᱼᱟ᱾ ᱟᱢ ᱜᱮ ᱪᱟᱞᱟᱣ ᱦᱩᱭᱟᱢᱟ᱾ ᱦᱮᱸ? ᱤᱧ ᱜᱤᱧ ᱪᱟᱞᱟᱜᱼᱟ᱾ ᱟᱢ ᱜᱮ ᱪᱟᱞᱟᱜ ᱛᱟᱞᱟᱝ ᱢᱮ᱾ ᱡᱟᱦᱟᱸ ᱠᱟᱱ ᱜᱮ᱾ ᱡᱟᱦᱟᱸ ᱠᱟᱱ ᱜᱮ᱾ ᱵᱟᱝ ᱭᱟ, ᱵᱟᱱᱟ ᱦᱚᱲ ᱜᱮᱞᱟᱝ ᱪᱟᱞᱟᱜᱼᱟ᱾ ᱟᱪᱪᱷᱟ, ᱴᱷᱤᱠ ᱜᱮᱭᱟ, ᱚᱸᱰᱮ ᱞᱟᱝ ᱪᱟᱞᱟᱜᱼᱟ, ᱠᱤᱱᱛᱩ ᱤᱧ ᱫᱚ ᱠᱷᱟᱹᱞᱤ ᱜᱚᱲᱚ ᱛᱮᱱᱤᱧ ᱜᱚᱲᱚ ᱟᱢᱟ᱾ ᱜᱚᱲᱚ᱾ ᱟᱢ ᱫᱚ ᱨᱚᱲ ᱛᱟᱞᱟᱝ ᱢᱮ ᱱᱟᱦᱟᱜ᱾ ᱟᱢ ᱫᱚ ᱵᱟᱢ ᱨᱚᱲᱟ᱾ ᱟᱫᱚ ᱤᱧᱤᱧ ᱨᱚᱲᱟ ᱢᱮᱱᱠᱷᱟᱱ? ᱭᱟ, ᱤᱧ ᱡᱟᱦᱟᱸ ᱨᱤᱧ ᱟᱴᱠᱟᱜ ᱠᱷᱟᱱ, ᱦᱚᱸ, ᱵᱚᱛᱚᱨ ᱠᱚᱛᱮ, ᱦᱚᱸ, ᱟᱢ ᱚᱸᱰᱮ ᱫᱚ ᱟᱪᱪᱷᱟ, ᱴᱷᱤᱠ ᱜᱮᱭᱟ, ᱤᱧ ᱞᱟᱹᱭ ᱥᱚᱡᱷᱮ ᱤᱫᱤᱭᱟᱹᱧ ᱦᱟᱸᱜ, ᱢᱟᱥᱮ᱾ ᱜᱚᱲᱚ ᱟᱢᱟᱹᱧ ᱪᱚ᱾ ᱚᱱᱠᱟ ᱵᱟᱱᱟ ᱦᱚᱲ ᱛᱮᱞᱟᱝ ᱨᱚᱲᱟ᱾ ᱪᱚᱞᱚ᱾ ᱤᱱᱟᱹᱠᱷᱟᱱ ᱫᱚ ᱢᱤᱫᱴᱟᱝ ᱤᱭᱟᱹ ᱧᱚᱜ ᱵᱩᱡᱷᱟᱹᱜᱼᱟ, ᱥᱟᱦᱚᱥ ᱫᱷᱟᱨᱟ ᱵᱩᱡᱷᱟᱹᱜᱼᱟ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱦᱮᱸ? ᱪᱚᱞᱚ ᱞᱟᱝ᱾ ᱜᱟᱹᱫᱩᱡ ᱫᱚ ᱟᱞᱚᱢ ᱜᱟᱹᱫᱩᱡ ᱧᱚᱜ᱾ ᱜᱟᱹᱫᱩᱡ ᱫᱚ ᱵᱟᱝ ᱜᱟᱱᱚᱜᱼᱟ᱾ ᱮ, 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 ᱯᱮᱲᱟ ᱵᱩᱰᱷᱤ᱾ ᱠᱟᱹᱞᱤ ᱜᱮᱭᱟ ᱥᱮ? ᱮ, ᱯᱮᱲᱟ ᱢᱟᱹᱭ᱾ ᱮ, ᱯᱮᱲᱟ ᱵᱩᱰᱷᱤ᱾ ᱵᱟᱭ ᱟᱸᱡᱚᱢᱮᱫ ᱫᱚ᱾ ᱮ, ᱯᱮᱲᱟ ᱵᱩᱰᱷᱤ᱾ ᱚᱠᱟ ᱪᱚ ᱠᱟᱹᱞᱤ ᱜᱮᱭᱟ᱾ ᱠᱟᱹᱞᱤ ᱜᱮᱭᱟ ᱯᱟᱞᱮᱱ, ᱜᱟᱹᱫᱩᱡ ᱜᱮᱭᱟ ᱵᱟᱠᱷᱟᱱ᱾ ᱮ, ᱯᱮᱲᱟ ᱵᱩᱰᱷᱤ᱾ ᱱᱩᱠᱤᱱ ᱠᱚ ᱢᱟ ᱵᱚᱠᱟ ᱵᱚᱠᱟ ᱜᱤᱧ ᱵᱩᱡᱷᱟᱹᱣᱮᱫ ᱠᱤᱱ ᱫᱚ᱾ ᱦᱟᱯᱮ ᱱᱟᱜ ᱤᱧ ᱜᱮᱸᱫᱟᱭᱮᱫ ᱠᱤᱱᱟ᱾ ᱮ, ᱯᱮᱲᱟ ᱵᱩᱰᱷᱤ᱾ ᱪᱮᱫ? ᱠᱟᱛᱷᱟ ᱠᱟᱹᱴᱤᱡ ᱟᱸᱡᱚᱢ ᱛᱟᱹᱞᱤᱧ ᱢᱮᱥᱮ᱾ ᱞᱟᱹᱭ ᱵᱤᱱ, ᱪᱮᱫ ᱠᱟᱛᱷᱟ? ᱟᱢ ᱫᱚᱢ ᱠᱟᱹᱞᱤ ᱜᱮᱭᱟ ᱥᱮᱢ ᱵᱮᱥ ᱜᱮᱭᱟ? ᱤᱧ? ᱦᱳᱭ᱾ ᱠᱟᱹᱞᱤ ᱞᱮᱠᱟ ᱵᱤᱱ ᱵᱩᱡᱷᱟᱹᱣᱤᱧ ᱠᱟᱱᱟ ᱥᱮ ᱪᱮᱫ? ᱮᱱᱟᱝ ᱠᱷᱚᱱ ᱞᱤᱧ ᱦᱚᱦᱚᱣᱟᱢ ᱠᱟᱱᱟ, ᱟᱸᱡᱚᱢ ᱦᱚᱸ ᱵᱟᱢ ᱟᱸᱡᱚᱢ ᱦᱚᱸ ᱵᱟᱢ ᱟᱸᱡᱚᱢᱮᱜᱼᱟ᱾ ᱦᱚᱦᱚ ᱦᱚᱦᱚ ᱛᱮ ᱱᱚᱜᱼᱚᱭ ᱱᱟᱹᱨᱲᱤ ᱠᱚ ᱦᱟᱹᱥᱩ ᱪᱟᱵᱟ ᱠᱮᱫ ᱞᱤᱧᱟ᱾ ᱦᱚᱸ, ᱦᱚᱸ, ᱟᱹᱵᱤᱱ ᱪᱮᱫ ᱠᱟᱛᱷᱟ ᱞᱟᱹᱭ ᱨᱮᱱᱟᱜ ᱢᱮᱱᱟᱜᱼᱟ, ᱚᱱᱟ ᱞᱟᱹᱭ ᱵᱤᱱ᱾ ᱪᱮᱫ ᱠᱟᱛᱷᱟ ᱢᱟᱱᱮ ᱫᱚ, ᱟᱹᱞᱤᱧ ᱠᱟᱹᱴᱤᱡ ᱟᱢ ᱥᱟᱞᱟᱜ ᱞᱤᱧ ᱨᱚᱯᱚᱲ ᱧᱚᱜ ᱠᱚᱜᱼᱟ, ᱥᱮ ᱵᱟᱝ? ᱦᱳᱭ᱾ ᱠᱟᱹᱴᱤᱡ ᱞᱤᱧ ᱨᱚᱯᱚᱲ ᱧᱚᱜ᱾ ᱨᱚᱯᱚᱲ ᱧᱚᱜ ᱠᱚᱜᱼᱟ ᱵᱤᱱ? ᱦᱳᱭ᱾ ᱛᱟ ᱢᱟᱱᱮ ᱵᱟᱵᱤᱱ ᱨᱚᱯᱚᱲ ᱠᱟᱱ ᱜᱮᱭᱟ? ᱵᱟᱝᱟ, ᱠᱟᱹᱴᱤᱡ, ᱢᱟᱱᱮ, ᱠᱟᱹᱴᱤᱡ ᱜᱟᱹᱦᱤᱨ ᱧᱚᱜ ᱜᱮ᱾ ᱜᱟᱹᱦᱤᱨ ᱧᱚᱜ, ᱦᱳᱭ᱾ ᱜᱟᱹᱦᱤᱨ ᱨᱚᱯᱚᱲ ᱫᱚ ᱟᱨ ᱪᱮᱫ ᱞᱮᱠᱟᱱᱟᱜ? ᱦᱟᱯᱮ, ᱞᱤᱧ ᱞᱟᱹᱭᱟᱢ ᱠᱟᱱᱟ, ᱫᱩᱲᱩᱵ ᱛᱟᱞᱟᱝ ᱢᱮ᱾ ᱦᱳᱭ, ᱫᱩᱲᱩᱵ ᱛᱟᱞᱟᱝ᱾ ᱫᱩᱲᱩᱵ ᱠᱟᱱᱟᱞᱤᱧ, ᱦᱮᱸ? ᱟᱪᱪᱷᱟ᱾ ᱯᱮᱲᱟ ᱵᱩᱰᱷᱤ, ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ? ᱦᱮᱸ᱾ ᱟᱢ ᱱᱚᱰᱮ ᱮᱠᱞᱟ ᱞᱤᱧ ᱧᱮᱞ ᱠᱮᱫ ᱢᱮᱭᱟ ᱥᱮ, ᱦᱮᱸ᱾ ᱚᱱᱟ ᱠᱷᱟᱹᱛᱤᱨ ᱞᱤᱧ ᱦᱮᱡ ᱮᱱᱟ᱾ ᱟᱫᱚ ᱱᱩᱠᱩ ᱢᱮᱨᱚᱢ ᱠᱚᱫᱚ ᱟᱯᱮ ᱨᱮᱱ ᱜᱮ? ᱦᱮᱸ? ᱦᱳᱭ᱾ ᱢᱮᱨᱚᱢ ᱫᱚ ᱛᱤᱱᱟᱹᱜ ᱯᱮ ᱫᱟᱢᱟ ᱠᱚ ᱠᱟᱱᱟ? ᱢᱤᱫᱴᱟᱝ ᱜᱟᱱ ᱞᱟᱝ ᱤᱫᱤᱭᱮᱭᱟ᱾ ᱦᱮᱸ? ᱦᱳᱭ᱾ ᱢᱮᱨᱚᱢ? ᱦᱳᱭ᱾ ᱤᱧ ᱫᱚ ᱵᱟᱹᱧ ᱵᱟᱲᱟᱭᱟ, ᱵᱟᱵᱟ ᱟᱨ ᱟᱭᱳ ᱛᱟᱹᱠᱤᱱ ᱠᱤᱱ ᱵᱟᱲᱟᱭᱟ᱾ ᱚ ᱦᱚᱸ, ᱠᱷᱟᱹᱥᱤ ᱠᱚᱯᱮ ᱫᱚᱦᱚ ᱠᱟᱜ ᱠᱚᱣᱟ ᱥᱮ? ᱠᱷᱟᱹᱥᱤ ᱠᱚ ᱡᱷᱚᱛᱚ ᱨᱚᱠᱚᱢ᱾ ᱚ, ᱟᱯᱮ ᱟᱹᱛᱩ ᱫᱚ ᱱᱚᱰᱮ ᱜᱮ ᱵᱟ? ᱦᱳᱭ᱾ ᱟᱞᱮ ᱟᱹᱛᱩ ᱫᱚ ᱜᱟᱰᱟ ᱦᱟᱱᱟ ᱯᱟᱥᱴᱟ, ᱵᱩᱡᱷᱟᱹᱣ? ᱚ, ᱦᱟᱱᱟ ᱱᱟ ᱜᱟᱰᱟ? ᱦᱳᱭ, ᱚᱱᱟ ᱜᱟᱰᱟ ᱦᱟᱱᱟ ᱯᱟᱥᱴᱟ, ᱵᱩᱡᱷᱟᱹᱣ ᱥᱮ? ᱛᱚ ᱚᱱᱟ ᱟᱞᱮ ᱟᱹᱛᱩ ᱨᱮᱱᱟᱜ ᱡᱮᱛᱠᱤ ᱫᱚᱠᱟᱱ ᱥᱮ, ᱡᱚᱛᱚ ᱫᱚᱠᱟᱱ ᱠᱚ ᱵᱚᱱᱫ ᱪᱟᱵᱟ ᱟᱠᱟᱱᱟ᱾ ᱚᱱᱟ ᱠᱷᱟᱹᱛᱤᱨ ᱚᱱᱮ ᱡᱮ ᱟᱯᱮ ᱦᱟᱱᱟ ᱪᱷᱚᱠᱚ ᱥᱮᱫ ᱨᱮ ᱫᱚᱠᱟᱱ ᱵᱟᱹᱱᱩᱜᱼᱟ ᱥᱮ? ᱚᱱᱛᱮᱱᱟᱜ ᱫᱚᱠᱟᱱ ᱢᱟ ᱥᱟᱨᱟ ᱜᱷᱟᱹᱲᱤ ᱜᱮ ᱠᱷᱩᱞᱟᱹ ᱠᱚᱜᱼᱟ᱾ ᱚᱱᱟ ᱠᱷᱟᱹᱛᱤᱨ ᱟᱫᱚ ᱥᱟᱭᱠᱮᱞ ᱞᱤᱧ ᱟᱹᱜᱩ ᱞᱮᱜᱼᱟ ᱥᱟᱨᱟᱣ ᱵᱟᱠᱷᱨᱟ᱾ ᱟᱫᱚ ᱦᱚᱨ ᱛᱮᱞᱤᱧ ᱥᱮᱱᱚᱜ ᱠᱟᱱ ᱛᱟᱦᱮᱸᱜᱼᱟ᱾ ᱟᱫᱚ ᱧᱮᱞ ᱧᱟᱢ ᱠᱮᱫ ᱢᱮᱭᱟᱞᱤᱧ ᱮᱠᱞᱟ ᱜᱮᱢ ᱫᱩᱲᱩᱵ ᱟᱠᱟᱱᱟ᱾ ᱚᱱᱟ ᱠᱷᱟᱹᱛᱤᱨ ᱟᱫᱚ ᱱᱟᱥᱮᱱᱟᱜ ᱞᱤᱧ ᱦᱮᱡ ᱮᱱᱟ ᱟᱢ ᱥᱩᱨ ᱨᱮ ᱨᱚᱯᱚᱲ ᱠᱷᱟᱹᱛᱤᱨ᱾ ᱟᱫᱚ ᱦᱳᱭ, ᱟᱹᱞᱤᱧ ᱞᱤᱧ ᱢᱮᱱᱮᱫᱼᱟ, ᱦᱟᱯᱮ ᱩᱱᱤ ᱮᱠᱞᱟ ᱨᱮ ᱢᱮᱱᱟᱭᱟ, ᱦᱟᱯᱮ ᱵᱟᱨ ᱯᱚᱫ ᱜᱟᱱ ᱞᱤᱧ ᱨᱚᱯᱚᱲ ᱦᱮᱡ ᱞᱮᱱ ᱜᱮ᱾ ᱨᱚᱯᱚᱲ ᱦᱮᱡ ᱞᱮᱱ ᱜᱮ, ᱟᱢ ᱦᱚᱸᱢ ᱠᱩᱥᱤᱜᱼᱟ, ᱟᱹᱞᱤᱧ ᱦᱚᱸᱞᱤᱧ ᱠᱩᱥᱤᱜᱼᱟ᱾ ᱱᱟᱯᱟᱭ ᱱᱟᱯᱟᱭ ᱠᱟᱛᱷᱟ ᱵᱚᱱ ᱨᱚᱯᱚᱲ ᱧᱚᱜᱚᱜᱼᱟ, ᱚᱱᱟ ᱠᱷᱟᱹᱛᱤᱨ ᱜᱮ᱾ ᱟᱫᱚ ᱫᱚᱠᱟᱱ ᱠᱚ, ᱢᱟᱱᱮ ᱫᱚᱠᱟᱱ ᱥᱩᱨ ᱠᱚᱨᱮ ᱠᱷᱚᱱᱟᱜ ᱵᱤᱱ ᱦᱮᱡ ᱟᱠᱟᱱᱟ ᱥᱮ? ᱫᱚᱠᱟᱱ ᱥᱩᱨ ᱠᱷᱚᱱ ᱢᱟᱱᱮ ᱫᱚ ᱥᱮᱠᱚᱞ ᱫᱚᱠᱟᱱ ᱫᱚ ᱟᱹᱣᱨᱤ ᱞᱤᱧ ᱥᱮᱴᱮᱨᱟ᱾ ᱟᱫᱚ ᱚᱱᱟ ᱯᱟᱱ ᱫᱚᱠᱟᱱ ᱠᱚ, ᱞᱟᱹᱰᱩ ᱫᱚᱠᱟᱱ ᱠᱚᱫᱚ ᱞᱤᱧ ᱯᱟᱨᱚᱢ ᱦᱚᱴᱚ ᱠᱟᱜᱼᱟ, ᱵᱩᱡᱷᱟᱹᱣ ᱥᱮ? ᱥᱮᱠᱚᱞ ᱫᱚᱠᱟᱱ ᱞᱤᱧ ᱥᱮᱱᱚᱜ ᱠᱟᱱ ᱛᱟᱦᱮᱸᱫ᱾ ᱟᱫᱚ ᱵᱤᱱ ᱦᱮᱡ ᱞᱮᱱ ᱜᱮ᱾ ᱚᱦᱚ᱾ ᱭᱟ, ᱟᱹᱜᱩ ᱛᱚᱨᱟ᱾ ᱭᱟ, ᱞᱟᱹᱰᱩ ᱫᱚ ᱚᱠᱟᱨᱮ? ᱠᱩᱞᱤᱭᱮᱢ ᱥᱮ ᱠᱷᱩᱭᱱᱤ ᱡᱚᱢ ᱠᱷᱟᱱ᱾ ᱠᱷᱩᱭᱱᱤᱢ ᱡᱚᱢᱟ, ᱠᱷᱩᱭᱱᱤ? ᱠᱷᱩᱭᱱᱤ ᱫᱚ ᱛᱟᱦᱮᱸ ᱠᱟᱱᱟ, ᱟᱨ ᱞᱟᱹᱰᱩ ᱢᱟ ᱵᱟᱹᱞᱤᱧ ᱟᱹᱜᱩ ᱠᱟᱜᱼᱟ᱾ ᱥᱚᱯᱷᱚᱞ ᱢᱤᱫᱴᱟᱝ ᱦᱮᱱᱟᱜᱼᱟ, ᱚᱱᱟ? ᱚᱱᱟ ᱦᱚᱸ ᱵᱟᱝ᱾ ᱵᱟᱹᱞᱤᱧ ᱟᱹᱜᱩ ᱠᱟᱜ ᱫᱚ ᱞᱟᱹᱰᱩ, ᱪᱮᱫ ᱪᱤᱠᱟᱹ ᱦᱩᱭᱩᱜᱼᱟ? ᱛᱚᱵᱮ ᱱᱤᱛᱚᱜ ᱟᱹᱜᱩᱭ ᱢᱮ᱾ ᱱᱤᱛᱚᱜ? ᱭᱟ, ᱱᱤᱛᱚᱜ ᱞᱟᱝ ᱟᱹᱜᱩᱭ ᱛᱮᱫᱚ ᱟᱫᱚ ᱛᱤᱱ ᱨᱮᱞᱟᱝ ᱨᱚᱯᱚᱲᱟ? ᱚᱱᱟ ᱜᱮᱛᱚ, ᱟᱹᱜᱩᱭᱟᱞᱤᱧ ᱡᱩᱫᱤ ᱱᱤᱛᱚᱜ ᱞᱤᱧ ᱥᱮᱱᱚᱜᱼᱟ, ᱦᱮᱸ? ᱟᱫᱚ ᱨᱚᱯᱚᱲᱟᱞᱤᱧ ᱛᱤᱱ ᱨᱮ? ᱞᱟᱹᱰᱩ ᱟᱹᱜᱩᱭ ᱞᱮᱵᱮᱱ, ᱟᱫᱚ ᱵᱚᱱ ᱨᱚᱯᱚᱲᱟ᱾ ᱞᱟᱹᱰᱩ ᱵᱟᱹᱞᱤᱧ ᱟᱹᱜᱩᱭ ᱠᱷᱟᱱ ᱵᱟᱢ ᱨᱚᱯᱚᱲ ᱛᱮ? ᱵᱟᱹᱧ ᱨᱚᱯᱚᱲᱟ᱾ ᱦᱮᱸ? ᱵᱚᱲᱚ ᱢᱩᱥᱠᱤᱞ᱾ ᱟᱨᱦᱚᱸ ᱡᱩᱫᱤ ᱟᱞᱟᱝ ᱞᱟᱝ ᱪᱟᱞᱟᱜᱼᱟ, ᱞᱟᱹᱰᱩ ᱞᱟᱝ ᱟᱹᱜᱩᱭᱟ, ᱦᱳᱭ᱾ ᱤᱱᱟᱹ ᱛᱮᱜᱮ ᱱᱚᱰᱮ ᱡᱩᱫᱤ ᱵᱟᱭ ᱵᱟᱭ ᱛᱟᱦᱮᱸ ᱠᱟᱱᱟ᱾ ᱦᱳᱭ, ᱚᱱᱟ ᱦᱚᱸ ᱠᱟᱛᱷᱟ ᱜᱮ᱾ ᱟᱹᱞᱤᱧ ᱫᱷᱚᱨᱟ ᱡᱚ ᱞᱟᱹᱰᱩ ᱟᱹᱜᱩ ᱞᱤᱧ ᱥᱮᱱᱚᱜᱼᱟ᱾ ᱦᱮᱸ᱾ ᱤᱱᱟᱹᱜ ᱛᱮ ᱡᱩᱫᱤ ᱟᱢ ᱢᱮᱨᱚᱢ ᱠᱚ ᱤᱫᱤ ᱠᱟᱛᱮᱢ ᱩᱴᱷᱟᱹᱜ ᱠᱷᱟᱱ? ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱛᱟᱦᱮᱸ ᱠᱚᱜᱼᱟ? ᱛᱟᱦᱮᱸ ᱠᱚᱜᱼᱟ᱾ ᱟᱨ ᱪᱟᱞᱟᱣ ᱠᱟᱛᱮ ᱦᱤᱡᱩᱜ ᱟᱹᱰᱤ ᱢᱩᱥᱠᱤᱞ ᱞᱤᱧ ᱵᱩᱡᱷᱟᱹᱣᱟ᱾ ᱟᱨᱦᱚᱸ ᱦᱚᱨ ᱠᱚᱨᱮ ᱟᱨᱦᱚᱸ ᱚᱠᱚᱭ ᱠᱚᱲᱟ ᱠᱚ ᱡᱩᱫᱤ ᱟᱹᱞᱤᱧ ᱞᱮᱠᱟᱱ ᱠᱚ ᱧᱟᱢᱚᱜᱼᱟ, ᱩᱱᱠᱩ ᱠᱚᱣᱟᱜ ᱢᱮᱫ ᱨᱮ ᱡᱩᱫᱤ ᱟᱢᱮᱢ ᱯᱟᱲᱟᱜᱼᱟ, ᱩᱱᱠᱩ ᱟᱨᱦᱚᱸ ᱟᱢ ᱴᱷᱮᱱ ᱱᱚᱰᱮ ᱠᱚ ᱦᱤᱡᱩᱜᱼᱟ᱾ ᱟᱹᱞᱤᱧ ᱱᱚᱣᱟ ᱪᱟᱱᱥ ᱵᱟᱝ ᱦᱟᱛ ᱪᱷᱚᱲᱟ ᱥᱟᱱᱟᱭᱮᱫ ᱞᱤᱧᱟ ᱵᱟᱭᱟ᱾ ᱞᱟᱹᱰᱩ ᱟᱞᱚᱵᱮᱱ ᱤᱢᱟᱹᱧᱟ᱾ ᱦᱮᱸ᱾ ᱛᱚ ᱯᱩᱭᱥᱟᱹ ᱨᱮᱦᱚᱸ ᱤᱢᱟᱹᱧ ᱵᱮᱱ, ᱞᱟᱹᱰᱩ ᱡᱚᱢ ᱵᱟᱠᱷᱨᱟ᱾ ᱞᱟᱹᱰᱩ ᱡᱚᱢ ᱯᱩᱭᱥᱟᱹ? ᱦᱮᱸ? ᱤᱱᱟᱹ ᱠᱷᱟᱱ ᱫᱚᱢ ᱨᱚᱯᱚᱲᱟ? ᱤᱱᱟᱹ ᱠᱷᱟᱱᱤᱧ ᱨᱚᱯᱚᱲᱟ᱾ ᱦᱮᱸ? ᱟᱹᱰᱤ ᱢᱩᱥᱠᱤᱞ ᱠᱟᱛᱷᱟ ᱨᱮᱭᱟᱜ᱾ ᱞᱟᱹᱰᱩ ᱡᱚᱢ ᱯᱩᱭᱥᱟᱹ ᱠᱷᱟᱱ ᱫᱚᱭ ᱠᱟᱛᱷᱟᱜᱼᱟ᱾ ᱮᱢ ᱦᱟᱭᱟᱞᱮ ᱵᱟᱭᱟ᱾ ᱮᱢᱟᱭᱟᱞᱟᱝ ᱚᱱᱮ ᱡᱮ ᱟᱢ ᱵᱟᱵᱟᱭ ᱮᱢᱟᱫ ᱢᱮ ᱛᱟᱦᱮᱸᱫ᱾ ᱦᱳᱭ, ᱦᱳᱭ᱾ ᱜᱤᱫᱽᱨᱟᱹ ᱯᱩᱭᱥᱟᱹ᱾ ᱦᱳᱭ, ᱦᱳᱭ᱾ ᱚᱱᱟ ᱠᱷᱟᱱ ᱫᱚᱞᱟᱝ ᱚᱱᱟ ᱮᱢᱟ ᱦᱳᱭ᱾ ᱟᱫᱚ ᱥᱟᱭᱠᱮᱞ ᱫᱚᱠᱟᱱ ᱨᱮᱫᱚ ᱵᱟᱹᱠᱤ ᱛᱮ ᱨᱮᱦᱚᱸ ᱞᱟᱝ ᱵᱟᱹᱠᱤ ᱛᱮᱦᱚᱸ ᱞᱟᱝ ᱠᱚᱨᱟᱣᱟ᱾ ᱦᱳᱭ᱾ ᱥᱮ ᱵᱟᱝ? ᱦᱳᱭ᱾ ᱦᱳᱭ, ᱮᱢᱟᱢᱟᱞᱤᱧ, ᱵᱩᱡᱷᱟᱹᱣ᱾ ᱞᱟᱹᱰᱩ ᱡᱚᱢ ᱯᱩᱭᱥᱟᱹ ᱞᱤᱧ ᱮᱢᱟᱢᱟ᱾ ᱟᱫᱚ ᱚᱱᱟ ᱯᱩᱭᱥᱟᱹ ᱫᱚ ᱤᱧ ᱵᱟᱵᱟ ᱦᱟᱸᱜ ᱥᱟᱭᱠᱮᱞ ᱡᱩᱛᱨᱟᱹᱣ ᱵᱟᱠᱷᱨᱟᱭ ᱮᱢᱟᱫ ᱞᱤᱧ ᱛᱟᱦᱮᱸᱫ, ᱵᱩᱡᱷᱟᱹᱣ? ᱦᱮᱸ᱾ ᱟᱫᱚ ᱚᱱᱟ ᱯᱩᱭᱥᱟᱹ ᱜᱮ ᱦᱟᱸᱜ ᱞᱤᱧ ᱮᱢᱟᱢᱟ, ᱵᱩᱡᱷᱟᱹᱣ? ᱥᱟᱭᱠᱮᱞ ᱫᱚᱠᱟᱱ ᱨᱮᱫᱚ ᱞᱤᱧ ᱵᱟᱹᱠᱤ ᱦᱟᱛᱟᱲᱟ, ᱵᱩᱡᱷᱟᱹᱣ? ᱟᱫᱚ ᱵᱟᱹᱠᱤ ᱠᱟᱛᱷᱟᱴᱟ ᱦᱩᱭᱩᱜ ᱠᱟᱱᱟ, ᱮᱢ ᱢᱟᱞᱤᱧ ᱮᱢᱟᱫ ᱢᱮᱭᱟ᱾ ᱟᱫᱚ ᱱᱤᱛ ᱢᱤᱫ ᱰᱚᱸᱰᱮᱠ ᱜᱮᱢ ᱨᱚᱯᱚᱲᱟ ᱥᱮ ᱜᱟᱯᱟ ᱦᱚᱸᱢ ᱨᱚᱯᱚᱲᱟ ᱥᱮ ᱢᱮᱭᱟᱝ ᱦᱚᱸᱢ ᱨᱚᱯᱚᱲᱟ ᱥᱮ ᱫᱤᱱ ᱜᱮᱢ ᱨᱚᱯᱚᱲᱟ? ᱤᱧ ᱫᱤᱱ ᱜᱤᱧ ᱨᱚᱯᱚᱲᱟ᱾ ᱫᱤᱱ ᱜᱮᱢ ᱨᱚᱯᱚᱲᱟ ᱛᱚ? ᱫᱤᱱ ᱜᱤᱧ ᱨᱚᱯᱚᱲᱟ, ᱢᱮᱱᱠᱷᱟᱱ ᱫᱤᱱ ᱜᱮ ᱯᱩᱭᱥᱟᱹᱧ ᱦᱟᱛᱟᱣᱟ᱾ ᱫᱤᱱ ᱜᱮ? ᱦᱮᱸ? ᱦᱮᱸ ᱢᱟ, ᱟᱹᱰᱤ ᱢᱩᱥᱠᱤᱞ ᱟᱹᱰᱤ ᱠᱟᱛᱷᱟ ᱫᱚ᱾ ᱢᱩᱥᱠᱤᱞ ᱠᱟᱛᱷᱟ᱾ ᱟᱫᱚ ᱟᱪᱪᱷᱟ, ᱚᱱᱠᱟ ᱨᱚᱯᱚᱲ ᱨᱚᱯᱚᱲ ᱛᱮ ᱟᱫᱚ ᱫᱷᱚᱨᱟ ᱡᱚ ᱟᱹᱞᱤᱧ ᱟᱨ ᱟᱢ ᱵᱷᱤᱛᱤᱨ ᱨᱮ ᱡᱩᱫᱤ ᱫᱩᱞᱟᱹᱲ ᱠᱚ ᱦᱩᱭᱩᱜᱼᱟ, ᱡᱩᱫᱤ ᱨᱚᱯᱚᱲ ᱨᱚᱯᱚᱲ ᱛᱮ, ᱟᱫᱚ ᱡᱩᱫᱤ ᱟᱹᱞᱤᱧ ᱵᱟᱯᱞᱟ ᱥᱟᱱᱟ ᱞᱤᱧᱟ, ᱟᱫᱚ ᱟᱢ ᱫᱚ ᱟᱹᱞᱤᱧ ᱴᱷᱮᱱᱮᱢ ᱡᱟᱶᱟᱭᱚᱜᱼᱟ? ᱦᱚᱸ, ᱡᱟᱶᱟᱭᱚᱜ ᱟᱹᱧ᱾ ᱥᱟᱹᱨᱤ ᱜᱮ? ᱚᱱᱟ ᱞᱟᱹᱜᱤᱫ ᱦᱚᱸ ᱯᱩᱭᱥᱟᱹᱧ ᱦᱟᱛᱟᱣᱟ᱾ ᱚᱱᱟ ᱵᱟᱠᱷᱨᱟ ᱦᱚᱸ? ᱦᱮᱸ᱾ ᱮ ᱵᱟᱯᱟ, ᱟᱹᱰᱤ ᱠᱟᱨᱵᱟᱨ ᱦᱚᱲ ᱠᱟᱱᱟᱭ᱾ ᱟᱹᱰᱤ ᱠᱚᱲᱟ, ᱢᱟᱱᱮ ᱟᱹᱰᱤ ᱠᱚᱲᱟ, ᱱᱩᱭ ᱫᱚᱭ ᱨᱚᱯᱚᱲ ᱠᱷᱟᱱ ᱫᱚ ᱯᱩᱭᱥᱟᱹᱭ ᱦᱟᱛᱟᱣᱟ᱾ ᱢᱟᱱᱮ ᱯᱷᱳᱱ ᱛᱮᱢ ᱨᱚᱯᱚᱲᱮᱱ ᱞᱮᱠᱟ᱾ ᱦᱳᱭ, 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 ᱨᱤᱪᱟᱨᱡᱽ ᱦᱩᱭᱩᱜᱼᱟ ᱵᱟ? ᱨᱤᱪᱟᱨᱡᱽ ᱦᱩᱭᱩᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱪᱪᱷᱟ, 6 ᱴᱟᱠᱟᱜ ᱛᱟᱹᱞᱤᱧᱟ, ᱵᱩᱡᱷᱟᱹᱣ? ᱦᱩᱭᱱᱟ? ᱴᱷᱤᱠ ᱜᱮᱭᱟ, ᱚᱱᱟ 6 ᱴᱟᱠᱟ ᱜᱮ ᱮᱢᱟᱹᱧ ᱢᱮ᱾ 6 ᱴᱟᱠᱟ, ᱦᱮᱸ? 6 ᱴᱟᱠᱟᱜ ᱛᱟᱹᱞᱤᱧᱟ᱾ 6 ᱴᱟᱠᱟ ᱛᱮᱜᱮ ᱛᱮᱦᱮᱧ ᱫᱚᱞᱤᱧ ᱨᱚᱯᱚᱲᱟ, ᱦᱮᱸ? 6 ᱴᱟᱠᱟ ᱮᱢ ᱦᱟᱛᱟᱣ ᱩᱛᱟᱹᱨ ᱜᱮᱭᱟ, ᱦᱮᱸ? ᱦᱮᱸ᱾ ᱟᱨ 6 ᱴᱟᱠᱟ ᱞᱤᱧ ᱮᱢᱟᱢᱟ, ᱢᱮᱱᱠᱷᱟᱱ ᱨᱚᱯᱚᱲ ᱦᱩᱭᱩᱜᱼᱟ ᱫᱤᱱ ᱜᱮ, ᱵᱩᱡᱷᱟᱹᱣ? ᱦᱮᱸ᱾ ᱟᱹᱞᱤᱧ ᱯᱩᱭᱥᱟᱹ ᱫᱚᱞᱤᱧ ᱮᱢᱟᱢᱟ, ᱢᱮᱱᱠᱷᱟᱱ ᱨᱚᱯᱚᱲ ᱦᱚᱸ ᱫᱚᱨᱠᱟᱨ, ᱵᱩᱡᱷᱟᱹᱣ? ᱯᱩᱨᱟᱹ ᱫᱤᱱ ᱜᱮᱢ ᱨᱚᱯᱚᱲᱟ, ᱦᱮᱸ? ᱦᱩᱭᱱᱟ? ᱱᱮ᱾ ᱟᱨ ᱯᱩᱭᱥᱟᱹ? 6 ᱴᱟᱠᱟ ᱠᱟᱱᱟ ᱥᱮ? 6 ᱴᱟᱠᱟ᱾ ᱦᱳᱭ, ᱮᱢᱟᱜ ᱢᱮᱭᱟ, ᱦᱮᱸ? ᱟᱫᱚ ᱯᱩᱭᱥᱟᱹ ᱢᱟᱞᱤᱧ ᱮᱢᱟᱜ ᱢᱮᱭᱟ᱾ ᱦᱮᱸ᱾ ᱛᱮᱦᱮᱧ ᱠᱷᱚᱱ ᱫᱚ ᱟᱵᱚ ᱵᱷᱤᱛᱤᱨ ᱨᱮᱱᱟᱜ ᱨᱚᱯᱚᱲ᱾ ᱫᱤᱱ ᱜᱮ ᱟᱢ ᱢᱟ ᱢᱮᱨᱚᱢ ᱜᱩᱯᱤᱢ ᱦᱤᱡᱩᱜᱼᱟ, ᱟᱹᱞᱤᱧ ᱦᱚᱸ ᱫᱤᱱ ᱜᱮ ᱛᱚᱵᱮ ᱱᱮᱛᱟᱨ ᱫᱚᱞᱤᱧ ᱦᱤᱡᱩᱜᱼᱟ ᱚᱱᱠᱟ ᱛᱮᱜᱮ, ᱱᱚᱣᱟ ᱦᱚᱨ ᱛᱮᱜᱮ᱾ ᱟᱨ ᱱᱚᱛᱮ ᱨᱮᱜᱮ ᱵᱚᱱ ᱨᱚᱯᱚᱲᱟ ᱫᱤᱱ ᱜᱮ᱾ ᱢᱮᱨᱚᱢ ᱦᱟᱱᱛᱮ ᱠᱚ ᱪᱟᱞᱟᱣᱮᱱ ᱛᱤᱧᱟ᱾ ᱩᱱᱠᱩ? ᱦᱳᱭ, ᱩᱱᱠᱩᱧ ᱜᱷᱮᱨᱟᱣ ᱟᱹᱜᱩ ᱠᱚ ᱞᱮᱜᱮ᱾ ᱜᱷᱮᱨᱟᱣ ᱟᱹᱜᱩ ᱠᱚᱣᱟ? ᱦᱳᱭ, ᱜᱷᱮᱨᱟᱣ ᱟᱹᱜᱩ ᱠᱚ ᱞᱮᱜᱮ, ᱟᱹᱵᱤᱱ ᱱᱚᱰᱮ ᱜᱮ ᱫᱩᱲᱩᱵ ᱦᱟᱛᱟᱲ ᱠᱚᱜ ᱵᱤᱱ᱾ ᱦᱤᱡᱩᱜ ᱟᱢ ᱥᱮ? ᱦᱚᱸ, ᱦᱤᱡᱩᱜ ᱟᱹᱧ ᱦᱟᱸᱜ᱾ ᱦᱮᱸ? ᱦᱤᱡᱩᱜ ᱟᱹᱧ ᱦᱟᱸᱜ᱾ ᱞᱚᱜᱚᱱ ᱜᱮ ᱦᱤᱡᱩᱜ ᱠᱟᱱᱟ ᱦᱟᱸᱜ᱾ ᱦᱮᱸ ᱜᱮ ᱥᱮ? ᱭᱟ, ᱢᱮᱨᱚᱢ ᱜᱩᱯᱤ ᱠᱩᱲᱤ ᱢᱟᱭ ᱫᱟᱹᱲ ᱠᱮᱜᱼᱟ᱾ ᱭᱟ, ᱦᱮᱸ᱾ ᱭᱟ, ᱪᱮᱫ ᱞᱟᱝ ᱪᱤᱠᱟᱹᱭᱟ? ᱛᱟᱺᱜᱤᱭᱮᱭᱟ ᱞᱟᱝ᱾ ᱛᱟᱺᱜᱤ ᱦᱟᱛᱟᱲᱮᱭᱟ ᱞᱟᱝ᱾ ᱭᱟ, 100 ᱴᱟᱠᱟ ᱯᱩᱭᱥᱟᱹ ᱞᱟᱝ 100 ᱴᱟᱠᱟ ᱯᱩᱭᱥᱟᱹ ᱞᱟᱝ ᱮᱢ ᱠᱟᱣᱫᱮ ᱫᱚ, ᱡᱩᱫᱤ ᱵᱟᱞᱟᱝ ᱛᱟᱺᱜᱤᱭᱮᱭᱟ, ᱟᱞᱟᱝ ᱯᱩᱨᱟᱹ ᱞᱟᱝ ᱞᱚᱥ ᱩᱛᱟᱹᱨᱚᱜᱼᱟ᱾ ᱭᱟ, ᱟᱞᱟᱝ ᱫᱚ ᱵᱚᱠᱟ, ᱵᱚᱠᱟ ᱫᱚ ᱵᱟᱞᱟᱝ ᱵᱚᱠᱟ ᱫᱚ᱾ ᱟᱫᱚ? ᱵᱚᱠᱟ, ᱟᱢ ᱵᱚᱠᱟᱢ ᱵᱷᱟᱹᱵᱤᱜ ᱠᱟᱱᱟ? ᱩᱦᱩᱸ᱾ ᱟᱫᱚ ᱵᱟᱞᱟᱝ ᱵᱚᱠᱟ ᱫᱚ᱾ ᱯᱩᱭᱥᱟᱹ ᱞᱤᱧ ᱮᱢ ᱠᱟᱜ ᱢᱮᱭᱟ, ᱯᱟᱹᱛᱭᱟᱹᱜ ᱠᱟᱱᱟᱞᱤᱧ᱾ ᱢᱮᱱᱠᱷᱟᱱ ᱟᱢ ᱠᱩᱲᱤ, ᱟᱢ ᱫᱩᱞᱟᱹᱲ ᱠᱟᱛᱮᱫ ᱟᱢ ᱡᱩᱫᱤ ᱵᱟᱯᱞᱟ ᱩᱛᱟᱹᱨᱚᱜ ᱤᱧᱟ᱾ ᱴᱷᱤᱠ ᱜᱮᱭᱟ᱾ ᱦᱮᱸ? ᱭᱟ, ᱠᱩᱲᱤ ᱤᱫᱤ ᱩᱛᱟᱹᱨᱮᱭᱟ ᱞᱟᱝ᱾ ᱴᱷᱤᱠ ᱜᱮᱭᱟ᱾ ᱟᱨ ᱤᱱᱟᱹ ᱯᱚᱨᱮ ᱩᱱᱤ ᱦᱟᱸᱜ ᱞᱟᱝ ᱚᱲᱟᱜ ᱨᱤᱧ ᱠᱟᱹᱢᱤ ᱦᱚᱪᱚᱭᱟ 100 ᱴᱟᱠᱟ, ᱚᱸᱰᱮ 200 ᱴᱟᱠᱟ ᱢᱚᱡᱩᱨᱤᱧ ᱮᱢ ᱦᱚᱪᱚᱭᱟ, ᱵᱩᱡᱷᱟᱹᱣ? ᱚᱱᱟ ᱡᱷᱚᱛᱚ ᱥᱩᱫ ᱢᱩᱲ ᱟᱹᱫᱟᱹᱭ ᱦᱩᱭᱩᱜᱼᱟ᱾ ᱟᱹᱫᱟᱹᱭ ᱦᱩᱭᱩᱜᱼᱟ᱾ ᱵᱩᱡᱷᱟᱹᱣ? ᱦᱟᱛᱟᱣ ᱦᱚᱪᱚᱱᱮ, ᱡᱟᱦᱟᱸ ᱛᱤᱱᱟᱹᱜ ᱜᱮ ᱦᱟᱛᱟᱣ ᱦᱚᱪᱚᱱᱮ᱾ ᱱᱤᱛ ᱫᱚ ᱵᱟᱝ᱾ ᱱᱤᱛ ᱫᱚ ᱵᱟᱝ᱾ ᱟᱞᱟᱝ ᱜᱮ ᱦᱟᱸᱜ ᱞᱟᱝ ᱤᱫᱤᱭ ᱫᱚ᱾ ᱦᱳᱭ᱾ ᱵᱟᱹᱦᱩ ᱠᱮᱫᱮ ᱯᱚᱨᱮ ᱦᱟᱸᱜ, ᱤᱱᱟᱹ ᱯᱚᱨᱮ ᱢᱟ ᱡᱷᱚᱛᱚ ᱫᱤᱱ ᱥᱟᱨᱟ ᱦᱟᱸᱜ ᱚᱲᱟᱜ ᱨᱤᱧ ᱠᱟᱹᱢᱤ ᱦᱚᱪᱚᱭᱟ᱾ ᱟᱫᱚ? ᱵᱩᱡᱷᱟᱹᱣ? ᱥᱮᱛᱟᱜ ᱦᱚᱸ, ᱥᱮᱛᱟᱜ ᱦᱚᱸ, ᱟᱹᱭᱩᱵ ᱦᱚᱸ, ᱛᱤᱠᱤᱱ ᱦᱚᱸ, ᱧᱤᱫᱟᱹ ᱦᱚᱸ, ᱵᱟᱹᱫᱽ ᱪᱟᱞᱟᱜ ᱢᱮ, ᱜᱩᱨᱤᱡ ᱜᱤᱰᱤᱭ ᱢᱮ, ᱫᱟᱠᱟ ᱪᱚᱸᱫᱟᱭ ᱢᱮ, ᱵᱟᱡᱟᱨ ᱪᱟᱞᱟᱜ ᱢᱮ, ᱡᱚᱛᱚ ᱦᱟᱴ ᱠᱚ ᱦᱟᱸᱜ ᱤᱧ ᱵᱷᱮᱡᱟᱭᱟ, ᱤᱧ ᱦᱟᱸᱜ ᱤᱧ ᱫᱩᱲᱩᱵ ᱠᱟᱛᱮ ᱤᱧ ᱟᱨᱟᱢᱟ ᱦᱟᱸᱜ ᱩᱱ ᱡᱚᱠᱷᱟᱱ᱾ ᱴᱷᱤᱠ ᱜᱮᱭᱟ᱾ ᱭᱟ, ᱟᱹᱰᱤ ᱥᱟᱺᱜᱤᱧ ᱮ ᱪᱟᱞᱟᱣᱮᱱ ᱫᱚᱭ᱾ ᱭᱟ, ᱢᱮᱨᱚᱢ ᱯᱟᱞᱮᱱ ᱩᱱᱟᱹᱜ ᱥᱟᱺᱜᱤᱧ ᱜᱮᱠᱚ ᱪᱟᱞᱟᱣ ᱠᱟᱱᱟ, ᱵᱟᱲᱟᱭ ᱠᱮᱜᱼᱟᱢ᱾ ᱥᱟᱹᱨᱤ ᱜᱮᱛᱚ, ᱭᱟ, ᱦᱟᱱᱮ ᱜᱟᱰᱟ ᱫᱷᱟᱨᱮ ᱥᱮᱱᱮ ᱥᱮᱱ ᱤᱫᱤᱭᱮᱱᱟᱭ ᱵᱟᱥᱮ? ᱦᱮᱸ᱾ ᱦᱮᱸ? ᱛᱤᱱᱨᱮ ᱦᱤᱡᱩᱜᱼᱟᱭ? ᱢᱩᱥᱠᱤᱞ ᱠᱟᱛᱷᱟ᱾ ᱛᱟᱺᱜᱤᱭᱮᱭᱟ ᱜᱮᱭᱟᱞᱟᱝ, ᱦᱮᱸ? ᱛᱟᱺᱜᱤᱭᱮᱭᱟᱞᱟᱝ, 100 ᱴᱟᱠᱟ ᱯᱩᱭᱥᱟᱹ ᱞᱟᱝ ᱮᱢ ᱠᱟᱣᱫᱮ ᱫᱚ᱾ ᱥᱟᱹᱨᱤ ᱜᱮ, ᱛᱟᱺᱜᱤ ᱦᱟᱛᱟᱲ ᱜᱮ᱾ ᱭᱟ, ᱤᱧ ᱵᱟᱵᱟ ᱦᱚᱸ ᱞᱚᱜᱚᱱ ᱨᱩᱣᱟᱹᱲᱮ ᱞᱟᱹᱭ ᱞᱮᱜᱼᱟᱭ, ᱵᱩᱡᱷᱟᱹᱣ? ᱥᱟᱭᱠᱮᱞ ᱥᱟᱨᱟᱣ ᱠᱟᱛᱮ ᱞᱚᱜᱚᱱ ᱞᱟᱝ ᱨᱩᱣᱟᱹᱲ ᱠᱚᱜᱼᱟ ᱦᱩᱱᱟᱹᱝ᱾ ᱦᱟᱯᱮ ᱟᱨ ᱢᱤᱫ ᱜᱷᱟᱹᱲᱤᱡ ᱞᱟᱝ ᱛᱟᱺᱜᱤ ᱵᱤᱰᱟᱹᱣᱮᱭᱟ᱾ ᱛᱟᱺᱜᱤ ᱵᱤᱰᱟᱹᱣᱮᱭᱟ? ᱦᱳᱭ᱾ ᱟᱸᱡᱚᱢ ᱢᱮ᱾ ᱢᱟᱱᱮ, 1 ᱜᱷᱚᱱᱴᱟ ᱢᱟᱲᱟᱝ ᱨᱮᱞᱟᱝ ᱥᱮᱴᱮᱨᱚᱜ ᱠᱟᱛᱷᱟ᱾ ᱦᱳᱭ᱾ ᱚᱸᱰᱮ ᱵᱟᱝᱠᱷᱟᱱ 2 ᱜᱷᱚᱱᱴᱟ ᱛᱟᱭᱚᱢ ᱞᱟᱝ ᱥᱮᱴᱮᱨᱚᱜᱼᱟ᱾ ᱴᱷᱤᱠ, ᱴᱷᱤᱠ, ᱴᱷᱤᱠ᱾ ᱭᱟ, ᱵᱟᱹᱧ ᱧᱮᱞ ᱧᱟᱢᱮ ᱠᱟᱱ ᱫᱮ, ᱟᱢ ᱠᱚᱭᱚᱜ ᱢᱮᱥᱮ᱾ ᱭᱟ, ᱚᱱᱟ ᱫᱟᱨᱮ ᱫᱟᱱᱟᱝ ᱠᱚ ᱥᱮᱫ ᱨᱮ ᱢᱮᱱᱟᱭᱟ ᱯᱟᱞᱮ᱾ ᱦᱮᱸ? ᱚᱱᱟ ᱫᱟᱨᱮ ᱫᱟᱱᱟᱝ ᱥᱮᱫ? ᱦᱳᱭ, ᱦᱳᱭ᱾ ᱭᱟ, ᱦᱳᱭ, ᱪᱮᱫ ᱪᱚᱝ ᱧᱮᱞ ᱧᱟᱢ ᱢᱟ ᱵᱟᱭ ᱧᱮᱞ ᱧᱟᱢᱚᱜ ᱠᱟᱱ᱾ ᱦᱳᱭ, ᱚᱱᱛᱮ ᱦᱚᱸ ᱟᱨ ᱞᱟᱛᱟᱨ ᱧᱚᱜ ᱜᱮᱭᱟ ᱥᱮ, ᱩᱱᱟᱹᱜ ᱵᱟᱝ ᱧᱮᱞ ᱴᱷᱤᱠᱟᱹᱜ ᱠᱟᱱᱟ᱾ ᱛᱤᱨᱮ ᱦᱤᱡᱩᱜ ᱮ? ᱢᱟ ᱟᱠᱟᱵ ᱟᱠᱟᱵ ᱜᱤᱧ ᱵᱩᱡᱷᱟᱹᱣ ᱪᱟᱵᱟ ᱠᱮᱜᱼᱟ᱾ ᱟᱹᱰᱤ ᱢᱩᱥᱠᱤᱞᱤᱧ ᱵᱩᱡᱷᱟᱹᱣ ᱠᱮᱜᱼᱟ᱾ ᱮᱭ ᱴᱤᱯᱞᱩ, ᱮ ᱴᱤᱯᱞᱩ᱾ ᱦᱮᱸ᱾ ᱭᱟ, ᱵᱮᱨᱮᱫ ᱢᱮᱭᱟ, ᱛᱟᱨᱟᱥᱤᱧ ᱮᱱ ᱫᱚᱭᱟ᱾ ᱭᱟ, ᱛᱟᱨᱟᱥᱤᱧ ᱮᱱᱟ? ᱦᱮᱸ᱾ ᱦᱮᱸ? ᱦᱳᱭ᱾ ᱭᱟ, ᱩᱱᱤ ᱢᱮᱨᱚᱢ ᱜᱩᱯᱤ ᱠᱩᱲᱤ ᱫᱚᱭ ᱦᱮᱡ ᱮᱱᱟ ᱥᱮ ᱵᱟᱝᱟ? ᱭᱟ, ᱢᱮᱨᱚᱢ ᱜᱩᱯᱤ ᱠᱩᱲᱤ ᱢᱟ ᱵᱟᱭ ᱦᱮᱡ ᱞᱮᱱᱟ, ᱯᱟᱞᱮᱱ ᱚᱱᱛᱮ ᱛᱟᱨᱟ ᱜᱮ ᱟᱠᱚ ᱚᱲᱟᱜ ᱤᱫᱤ ᱠᱮᱫ ᱠᱚ᱾ ᱢᱮᱨᱚᱢ ᱠᱚᱦᱚᱸ ᱵᱟᱠᱚ ᱧᱮᱞᱚᱜ ᱠᱟᱱᱟ, ᱵᱟᱝ? ᱢᱮᱨᱚᱢ ᱠᱚᱦᱚᱸ ᱵᱟᱠᱚ ᱧᱮᱞᱚᱜ ᱠᱟᱱᱟ᱾ ᱧᱮᱞᱟ ᱥᱮ ᱟᱨ ᱠᱟᱹᱡ ᱞᱟᱝ ᱛᱟᱺᱜᱤᱭᱮᱭᱟ᱾ ᱭᱟ, ᱟᱨ ᱱᱚᱝᱠᱟ ᱫᱚ ᱛᱤᱱᱟᱹᱜ ᱜᱷᱟᱹᱲᱤᱡ ᱞᱟᱝ ᱛᱟᱺᱜᱤᱭᱮᱭᱟ? ᱟᱹᱭᱩᱵ ᱪᱟᱵᱟᱜᱼᱟ᱾ ᱟᱹᱭᱩᱵ ᱪᱟᱵᱟᱜᱼᱟ, ᱦᱮᱸ᱾ ᱥᱟᱭᱠᱮᱞ ᱠᱚᱠᱚ ᱤᱫᱤ ᱠᱮᱫ ᱛᱟᱞᱟᱝᱟ ᱪᱮᱛᱟ? ᱭᱟ, ᱨᱟᱹᱯᱩᱫ ᱥᱟᱭᱠᱮᱞ ᱫᱚ ᱯᱟᱞᱮᱱ ᱦᱟᱸᱜ ᱵᱟᱠᱚ ᱤᱫᱤ ᱟᱠᱟᱫ ᱛᱟᱞᱟᱝᱟ᱾ ᱤᱫᱤ ᱠᱷᱟᱱ ᱠᱚ ᱤᱫᱤᱭᱟ, ᱪᱮᱫ ᱦᱩᱭᱩᱜᱼᱟ ᱚᱱᱟ ᱫᱚ? ᱛᱤᱱᱟᱹᱜ ᱜᱟᱱ ᱫᱟᱢᱚᱜᱼᱟ? 500 ᱜᱟᱱ ᱫᱟᱢᱚᱜᱼᱟ᱾ ᱚᱱᱟ ᱢᱟ ᱠᱟᱛᱷᱟ ᱜᱮ᱾ ᱥᱮ ᱵᱟᱝᱟ? ᱦᱳᱭ᱾ ᱭᱟ, ᱯᱟᱞᱮ ᱮᱲᱮ ᱠᱮᱫ ᱞᱟᱝᱟᱭ᱾ ᱭᱟ, ᱨᱚᱯᱚᱲ ᱥᱚᱢᱚᱭ ᱢᱟ ᱚᱱᱠᱟ ᱢᱟ ᱵᱟᱹᱧ ᱵᱩᱡᱷᱟᱹᱣᱮ ᱠᱟᱱ᱾ ᱯᱩᱭᱥᱟᱹ ᱞᱟᱝ ᱮᱢ ᱠᱟᱜᱼᱟ, ᱮᱲᱮ ᱢᱟ ᱵᱟᱝ ᱠᱟᱛᱷᱟ᱾ ᱵᱤᱱ ᱯᱩᱭᱥᱟᱹ ᱛᱮᱠᱷᱟᱱ ᱫᱚ ᱮᱲᱮᱢ ᱞᱟᱹᱭᱟ᱾ ᱮᱲᱮᱢ ᱞᱟᱹᱭᱟ᱾ ᱯᱩᱭᱥᱟᱹ ᱛᱮ ᱫᱮᱭᱟ᱾ ᱦᱮᱸ᱾ ᱟᱢ ᱱᱚᱣᱟ ᱡᱤᱱᱤᱥ ᱯᱩᱭᱥᱟᱹ ᱛᱮᱢ ᱠᱤᱨᱤᱧ ᱠᱟᱜᱼᱟ, ᱮᱲᱮ ᱠᱟᱜ ᱢᱮ ᱛᱮᱠᱚ᱾ ᱮᱲᱮ ᱞᱮᱠᱷᱟᱱ ᱢᱟ ᱪᱤᱨᱟᱹ ᱪᱟᱵᱟ ᱠᱚᱜᱼᱟ᱾ ᱚᱱᱟ ᱜᱮᱛᱚ᱾ ᱱᱚᱣᱟ ᱤᱧ ᱡᱮ ᱥᱩᱴ ᱠᱚᱧ ᱠᱤᱨᱤᱧ ᱠᱟᱜ ᱫᱚ, ᱦᱮᱸ᱾ ᱯᱩᱭᱥᱟᱹᱧ ᱮᱢ ᱠᱟᱜ ᱠᱷᱟᱹᱛᱤᱨ ᱛᱮ ᱪᱮᱧ ᱦᱚᱨᱚᱜ ᱫᱟᱲᱮᱭᱟᱜ ᱠᱟᱱᱟ? ᱦᱳᱭ᱾ ᱢᱟᱜᱽᱱᱟ ᱛᱮᱭᱟᱜ ᱫᱚ ᱰᱩᱯᱞᱤᱠᱮᱴ ᱡᱤᱱᱤᱥ, ᱦᱳᱭ᱾ ᱪᱤᱨᱟᱹ ᱪᱟᱵᱟᱜᱼᱟ᱾ ᱭᱟ, ᱩᱱᱤ ᱢᱟᱭ ᱞᱟᱹᱭ ᱠᱟᱜᱼᱟ ᱫᱤᱱ ᱜᱮ ᱱᱚᱛᱮ ᱢᱮᱨᱚᱢᱮ ᱟᱹᱜᱩᱭᱮᱫ ᱠᱚᱣᱟ᱾ ᱦᱳᱭ᱾ ᱵᱟᱠᱷᱟᱱ ᱛᱮᱦᱮᱧ ᱜᱮᱥᱮᱭ ᱪᱟᱞᱟᱣ ᱮᱱᱟ᱾ ᱜᱟᱯᱟ? ᱜᱟᱯᱟ ᱞᱟᱝ ᱛᱟᱲᱟᱜ ᱟᱭᱟ᱾ ᱦᱳᱭ᱾ ᱯᱟᱞᱮ ᱪᱚᱝ ᱪᱮᱫ ᱠᱚ ᱮᱴᱠᱮᱴᱚᱬᱮ ᱠᱚ ᱦᱩᱭ ᱠᱚᱜᱼᱟ ᱵᱟᱭᱟ᱾ ᱦᱩᱭ ᱠᱚᱜᱼᱟ, ᱦᱳᱭ᱾ ᱢᱮᱨᱚᱢ ᱠᱚ ᱯᱟᱞᱮ ᱪᱤᱞᱤ ᱦᱟᱱᱛᱮ ᱨᱮ ᱡᱩᱫᱤ ᱚᱠᱚᱭ ᱠᱚᱠᱚ ᱠᱩᱢᱵᱽᱲᱩ ᱠᱮᱫ ᱠᱚ ᱛᱟᱠᱚ᱾ ᱟᱨ ᱜᱟᱯᱟ ᱟᱞᱟᱝ ᱫᱚ ᱛᱟᱲᱟᱢ ᱛᱮᱜᱮ ᱞᱟᱝ ᱦᱤᱡᱩᱜᱼᱟ, ᱵᱟᱲᱟᱭ ᱠᱮᱫ? ᱦᱳᱭ, ᱜᱟᱯᱟ ᱫᱚ ᱥᱟᱭᱠᱮᱞ ᱛᱮᱫᱚ ᱵᱟᱞᱟᱝ ᱥᱟᱭᱠᱮᱞ ᱛᱮᱫᱚ ᱵᱟᱞᱟᱝ ᱦᱤᱡᱩᱜᱼᱟ᱾ ᱦᱮᱸ? ᱦᱳᱭ᱾ ᱜᱟᱯᱟ ᱞᱟᱝ ᱦᱤᱡᱩᱜᱼᱟ᱾ ᱦᱮᱸ᱾ ᱱᱚᱛᱮ ᱨᱮᱜᱮ ᱞᱟᱝ ᱛᱟᱲᱟᱢ᱾ ᱱᱚᱛᱮ ᱨᱮᱜᱮ ᱞᱟᱝ ᱛᱟᱲᱟᱢᱟ᱾ ᱦᱮᱸ? ᱴᱷᱤᱠ ᱜᱮᱭᱟ ᱛᱚᱵᱮ᱾ ᱪᱟᱞᱟᱜ ᱟᱞᱟᱝ᱾ ᱪᱟᱞᱟᱜ ᱟᱞᱟᱝ᱾ ᱦᱮᱸ? ᱪᱟᱞᱟᱜ ᱟᱞᱟᱝ᱾ ᱛᱟᱨᱟᱥᱤᱧ ᱮᱱ ᱫᱚ ᱟᱨᱚ᱾ ᱛᱟᱨᱟᱥᱤᱧ ᱮᱱᱟ, ᱚᱱᱟ ᱵᱟᱨ ᱮᱵᱷᱮᱱᱤᱧ ᱡᱟᱹᱯᱤᱫ ᱠᱮᱫ ᱜᱮᱭᱟ, ᱵᱩᱡᱷᱟᱹᱣ᱾ ᱪᱚᱞᱚ᱾ ᱪᱚᱞᱚ᱾ ᱤᱭᱟᱹ, ᱦᱟᱱᱮ ᱜᱟᱢᱪᱷᱟ ᱮᱢ ᱵᱟᱹᱜᱤ ᱦᱚᱴᱚ ᱟᱭ᱾ ᱜᱟᱢᱪᱷᱟ᱾ ᱪᱚᱞᱚ, ᱪᱚᱞᱚ, ᱦᱤᱡᱩᱜ ᱢᱮ᱾